ᱡᱟᱦᱟᱸᱭ ᱫᱚ ᱡᱟᱭᱡᱩᱜᱽ ᱴᱷᱟᱶ ᱮ ᱦᱟᱛᱟᱣ ᱟᱠᱟᱫ, ᱩᱱᱤ ᱛᱮᱦᱮᱧ ᱟᱵᱚ ᱛᱟᱞᱟᱨᱮ ᱵᱟᱹᱱᱩᱭᱟ, ᱵᱟᱝ ᱵᱚᱱ ᱧᱮᱞ ᱧᱟᱢᱮ ᱠᱟᱱᱟ, ᱢᱮᱱᱠᱷᱟᱱ ᱩᱱᱤᱭᱟᱜ ᱢᱩᱴᱷᱟᱹᱱ ᱛᱮᱦᱮᱧ ᱟᱵᱚ ᱛᱟᱞᱟᱨᱮ ᱵᱚᱱ ᱫᱚᱦᱚ ᱫᱚᱲᱚᱢ ᱟᱠᱟᱫᱟ᱾ ᱫᱤᱥᱚᱢ ᱦᱚᱲ ᱛᱟᱞᱟᱨᱮ ᱩᱱᱤᱭᱟᱜ ᱢᱩᱴᱷᱟᱹᱱ ᱞᱮᱠᱟᱛᱮ ᱵᱚᱱ ᱧᱮᱞ ᱧᱟᱢᱮᱭᱟ ᱥᱟᱨᱟ ᱵᱮᱲᱟ᱾ ᱢᱮᱱᱠᱷᱟᱱ ᱟᱵᱚᱣᱟᱜ ᱚᱱᱛᱚᱨ ᱨᱮᱭᱟᱜ ᱠᱚᱴᱷᱟ ᱚᱲᱟᱜ ᱨᱮᱫᱚ ᱢᱮᱱᱟᱭ ᱜᱮᱭᱟ᱾ ᱟᱹᱭᱠᱟᱹᱣ ᱨᱮ ᱢᱮᱫ ᱛᱮ ᱧᱮᱞ ᱧᱟᱢ ᱞᱟᱹᱜᱤᱫ ᱛᱮ ᱛᱮᱦᱮᱧ ᱱᱚᱰᱮ ᱢᱩᱴᱷᱟᱹᱱ ᱵᱚᱱ ᱩᱰᱷᱟᱹᱣ ᱠᱮᱫ ᱛᱟᱭᱟ ᱚᱱᱚᱬᱦᱤᱭᱟᱹ ᱜᱚᱢᱚᱥᱛᱟ ᱯᱨᱚᱥᱟᱫᱽ ᱥᱚᱨᱮᱱ ᱜᱚᱢᱠᱮ᱾ ᱜᱚᱢᱚᱥᱛᱟ ᱯᱨᱚᱥᱟᱫᱽ ᱥᱚᱨᱮᱱ ᱡᱟᱭᱡᱩᱜᱽ ᱡᱤᱭᱟᱹᱣ ᱛᱟᱦᱮᱱ ᱢᱟᱭ᱾ ᱛᱟᱦᱮᱱ ᱢᱟᱭ, ᱛᱟᱦᱮᱱ ᱢᱟᱭ᱾ ᱜᱚᱢᱚᱥᱛᱟ ᱯᱨᱚᱥᱟᱫᱽ ᱥᱚᱨᱮᱱ ᱡᱟᱭᱡᱩᱜᱽ ᱡᱤᱭᱟᱹᱣ ᱛᱟᱦᱮᱱ ᱢᱟᱭ᱾ ᱛᱟᱦᱮᱱ ᱢᱟᱭ, ᱛᱟᱦᱮᱱ ᱢᱟᱭ᱾ ᱜᱚᱢᱚᱥᱛᱟ ᱯᱨᱚᱥᱟᱫᱽ ᱥᱚᱨᱮᱱ ᱡᱟᱭᱡᱩᱜᱽ ᱡᱤᱭᱟᱹᱣ ᱛᱟᱦᱮᱱ ᱢᱟᱭ᱾ ᱛᱟᱦᱮᱱ ᱢᱟᱭ, ᱛᱟᱦᱮᱱ ᱢᱟᱭ᱾ ᱜᱚᱢᱚᱥᱛᱟ ᱯᱨᱚᱥᱟᱫᱽ᱾ ᱧᱩᱢ ᱩᱨᱩᱢ ᱚᱱᱚᱞᱤᱭᱟᱹ, ᱚᱱᱚᱬᱦᱤᱭᱟᱹ, ᱥᱮᱨᱮᱧ ᱜᱟᱵᱟᱱᱤᱭᱟᱹ ᱜᱚᱢᱚᱥᱛᱟ ᱯᱨᱚᱥᱟᱫᱽ ᱥᱚᱨᱮᱱᱟᱜ ᱢᱩᱴᱷᱟᱹᱱ ᱩᱰᱷᱟᱹᱣ ᱮᱱᱟ ᱯᱩᱨᱩᱞᱤᱭᱟᱹ ᱡᱮᱞᱟ ᱵᱟᱱᱫᱣᱟᱱ ᱛᱷᱟᱱᱟ ᱨᱮᱭᱟᱜ ᱠᱷᱮᱨᱣᱟᱞᱰᱤ ᱨᱮ᱾ ᱜᱚᱢᱚᱥᱛᱟ ᱯᱨᱚᱥᱟᱫᱽ ᱥᱚᱨᱮᱱ ᱥᱢᱨᱤᱛᱤ ᱨᱚᱠᱠᱷᱟ ᱠᱚᱢᱤᱴᱤ ᱟᱨ ᱥᱟᱱᱛᱟᱞᱤ ᱞᱤᱴᱟᱨᱟᱨᱤ ᱯᱷᱳᱨᱟᱢᱟᱜ ᱡᱩᱜᱩᱫ ᱥᱟᱹᱦᱤ ᱡᱩᱦᱤᱛᱮ ᱟᱭᱟᱜ ᱡᱟᱱᱟᱢ ᱢᱟᱦᱟ ᱢᱮᱱᱫᱚ 2 ᱡᱩᱱ ᱦᱤᱞᱳᱜ ᱚᱱᱟ ᱫᱚᱭ ᱩᱰᱷᱟᱹᱣ ᱥᱟᱹᱜᱩᱱ ᱠᱮᱫᱟ ᱧᱩᱢ ᱩᱨᱩᱢ ᱥᱟᱶᱦᱮᱫᱤᱭᱟᱹ ᱠᱟᱡᱚᱞᱤ ᱥᱚᱨᱮᱱ᱾ ᱚᱱᱟ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱚᱱᱚᱞᱤᱭᱟᱹ ᱥᱟᱨᱚᱫᱟ ᱯᱨᱚᱥᱟᱫᱽ ᱠᱤᱥᱠᱩ, ᱠᱷᱮᱨᱣᱟᱞ ᱵᱟᱹᱥᱭᱟᱹ ᱠᱚᱞᱮᱱᱫᱨᱚᱱᱟᱛᱷ ᱢᱟᱱᱰᱤ, ᱯᱨᱚᱯᱷᱮᱥᱚᱨ ᱨᱚᱧᱡᱚᱱ ᱠᱚᱨᱢᱚᱠᱟᱨ, ᱯᱨᱚᱯᱷᱮᱥᱚᱨ ᱥᱚᱥᱤᱠᱟᱱᱛᱚ ᱢᱩᱨᱢᱩ, ᱯᱨᱚᱯᱷᱮᱥᱚᱨ ᱥᱟᱵᱟᱱᱟ ᱨᱚᱦᱢᱟᱱ, ᱥᱤᱱᱤᱭᱟᱨ ᱥᱟᱭᱮᱱᱴᱤᱥᱴ ᱫᱷᱚᱱᱚᱱᱡᱚᱭ ᱦᱟᱸᱥᱫᱟ, ᱯᱨᱚᱯᱷᱮᱥᱚᱨ ᱛᱚᱱᱩᱥᱨᱤ ᱦᱟᱸᱥᱫᱟ, ᱜᱚᱢᱚᱥᱛᱟ ᱵᱟᱹᱵᱩ ᱨᱮᱱ ᱢᱟᱨᱟᱝ ᱠᱚᱲᱟ ᱫᱷᱚᱱᱤᱨᱟᱢ ᱥᱚᱨᱮᱱ ᱥᱟᱶᱛᱮ ᱥᱮᱨᱮᱧ ᱨᱩᱥᱤᱠᱟ ᱢᱟᱹᱭ ᱰᱚᱜᱚᱨ ᱴᱩᱰᱩ᱾ ᱥᱟᱱᱟᱢ ᱞᱮᱠᱟᱱ ᱥᱟᱹᱦᱤ ᱡᱩᱦᱤ ᱨᱮ ᱢᱟᱱᱚᱛᱟᱱ ᱢᱚᱦᱟᱫᱮᱵ ᱦᱟᱸᱥᱫᱟ ᱟᱨ ᱚᱨᱩᱱ ᱥᱚᱨᱮᱱ ᱛᱟᱹᱠᱤᱱ ᱠᱤᱱ ᱛᱟᱦᱮᱸ ᱠᱟᱱᱟ᱾ ᱟᱠᱷᱲᱟ ᱪᱟᱪᱟᱞᱟᱣ ᱨᱮ ᱛᱟᱦᱮᱸ ᱠᱟᱱᱟ ᱢᱟᱱᱚᱛᱟᱱ ᱚᱱᱚᱞ ᱦᱮᱢᱵᱨᱚᱢ᱾ ᱪᱚᱞᱚ ᱮᱱᱠᱷᱟᱱ ᱜᱚᱢᱚᱥᱛᱟ ᱯᱨᱚᱥᱟᱫᱽ ᱥᱚᱨᱮᱱ ᱞᱟᱹᱭᱛᱮ ᱢᱤᱫ ᱵᱟᱨ ᱠᱟᱛᱷᱟ ᱟᱨ ᱥᱮᱨᱮᱧ ᱵᱚᱱ ᱟᱸᱡᱚᱢ ᱞᱮᱜᱮ᱾ ᱟᱨ ᱜᱚᱢᱚᱥᱛᱟ ᱵᱟᱹᱵᱩ ᱵᱚᱱ ᱠᱩᱥᱤᱭᱟᱭ ᱦᱮᱡ ᱠᱟᱱᱟ᱾ ᱛᱮᱦᱮᱧ ᱤᱧ ᱢᱟᱲᱟᱝ ᱨᱮᱱ ᱟᱹᱰᱤ ᱜᱟᱱ ᱠᱚ ᱟᱹᱰᱤ ᱫᱟᱢᱟᱱ ᱠᱟᱛᱷᱟ ᱛᱟᱞᱟᱛᱮ ᱜᱚᱢᱚᱥᱛᱟ ᱵᱟᱹᱵᱩ ᱠᱚ ᱩᱭᱦᱟᱹᱨ ᱠᱟᱫᱮᱭᱟ᱾ ᱤᱧ ᱫᱚ ᱵᱟᱝᱠᱷᱟᱱ ᱠᱟᱹᱴᱤᱡ ᱡᱩᱫᱟᱹ ᱧᱚᱜ ᱤᱧ ᱞᱟᱹᱭᱟ᱾ ᱜᱚᱢᱚᱥᱛᱟ ᱵᱟᱹᱵᱩ ᱛᱟᱹᱠᱤᱱ ᱫᱚ ᱯᱮ ᱟᱸᱡᱚᱢ ᱠᱮᱫᱟ, ᱟᱨᱦᱚᱸ ᱦᱚᱭᱛᱳ ᱯᱮ ᱟᱸᱡᱚᱢᱟ, ᱚᱠᱚᱭ ᱚᱠᱟ ᱞᱮᱠᱟ ᱠᱟᱛᱮ᱾ ᱱᱤᱭᱟᱹ ᱞᱟᱦᱟᱨᱮ ᱜᱚᱢᱚᱥᱛᱟ ᱵᱟᱹᱵᱩ ᱫᱚ ᱞᱟᱦᱟ ᱥᱮᱨᱢᱟ ᱩᱱᱤᱭᱟᱜ ᱡᱟᱱᱟᱢ ᱢᱟᱦᱟ ᱨᱮ ᱡᱮᱣᱮᱫ ᱛᱟᱦᱮᱸ ᱨᱮ ᱩᱱᱤ ᱠᱚ ᱵᱟᱵᱚᱫ ᱛᱮ ᱚᱞ ᱦᱚᱸ ᱦᱩᱭ ᱠᱟᱱᱟ, ᱨᱚᱲ ᱦᱚᱸ ᱦᱩᱭ ᱠᱟᱱᱟ, ᱚᱱᱟᱛᱮ ᱛᱮᱦᱮᱧ ᱫᱚ ᱵᱟᱝ᱾ ᱯᱳᱭᱞᱳ ᱛᱮ ᱟᱵᱚᱨᱮᱱ ᱫᱷᱚᱱᱤᱨᱟᱢ ᱵᱟᱹᱵᱩᱭ ᱞᱟᱹᱭ ᱞᱮᱫᱟ ᱟᱡ ᱵᱟᱵᱟ ᱪᱮᱫ ᱞᱮᱠᱟᱱ ᱦᱚᱲ᱾ ᱥᱟᱹᱨᱤ ᱠᱟᱛᱷᱟ ᱫᱚ ᱱᱚᱣᱟ ᱠᱟᱱᱟ, ᱵᱟᱝᱠᱷᱟᱱ ᱫᱚ ᱚᱱᱚᱞᱤᱭᱟᱹ ᱠᱚᱨᱮᱱ ᱜᱤᱫᱽᱨᱟᱹ ᱠᱚ ᱟᱨ ᱥᱚᱝᱥᱟᱨ ᱠᱚᱫᱚ ᱟᱹᱰᱤ ᱢᱩᱥᱠᱤᱞ ᱢᱮᱱᱟᱜᱼᱟ᱾ ᱱᱚᱝᱠᱟᱱ ᱵᱟᱝᱯᱮ ᱧᱟᱢᱟ, ᱱᱩᱠᱩ ᱠᱚᱣᱟᱜ ᱫᱚ ᱚᱲᱟᱜ ᱫᱷᱮᱫᱨᱮᱜ ᱛᱟᱠᱚᱣᱟ, ᱩᱱᱠᱩ ᱨᱮᱱ ᱜᱤᱫᱽᱨᱟᱹ ᱵᱟᱝ ᱠᱚ ᱚᱞᱚᱜ ᱯᱟᱲᱦᱟᱜᱼᱟ᱾ ᱱᱚᱣᱟ ᱜᱮ ᱜᱚᱛᱟᱱᱩᱜᱚᱛᱤᱠ ᱠᱟᱱᱟ᱾ ᱛᱚ ᱜᱚᱢᱚᱥᱛᱟ ᱵᱟᱹᱵᱩ ᱫᱚ ᱚᱱᱚᱞᱤᱭᱟᱹ, ᱚᱱᱚᱲᱦᱤᱭᱟᱹ ᱢᱟᱭ ᱛᱟᱦᱮᱸ ᱠᱟᱱ ᱜᱮ, ᱥᱟᱶ ᱥᱟᱶᱛᱮ ᱩᱱᱤ ᱫᱚᱠᱚ ᱵᱟᱨ ᱞᱮᱫᱮᱭᱟ᱾ ᱥᱟᱯᱷᱟ ᱠᱟᱛᱷᱟ, ᱟᱛᱳ ᱨᱮ ᱵᱟᱝ ᱠᱚ ᱠᱩᱥᱤᱭᱟᱭ ᱠᱟᱱᱟ᱾ ᱟᱫᱚ ᱩᱱᱤ ᱵᱟᱝ ᱠᱩᱥᱤ ᱦᱚᱛᱮᱡ ᱛᱮᱜᱮ ᱜᱤᱫᱽᱨᱟᱹ ᱠᱚᱠᱚ ᱦᱚᱲ ᱞᱮᱱᱟ᱾ ᱠᱟᱛᱷᱟ ᱫᱚ ᱤᱧᱟᱹᱜ ᱵᱩᱡᱽ, ᱤᱧ ᱫᱚ ᱟᱨᱚ ᱡᱩᱫᱟᱹ ᱛᱤᱧ ᱩᱭᱦᱟᱹᱨᱟ᱾ ᱡᱟᱦᱟᱸ ᱠᱚ ᱵᱟᱝ ᱠᱚ ᱦᱚᱲ ᱩᱭᱦᱟᱹᱨᱟ, ᱤᱧᱤᱧ ᱩᱭᱦᱟᱹᱨ ᱦᱚᱪᱚ ᱠᱚᱣᱟ᱾ ᱱᱚᱣᱟ ᱡᱩᱫᱤ ᱵᱟᱝ ᱦᱩᱭ ᱠᱚᱜᱼᱟ, ᱟᱡ ᱨᱮᱱ ᱜᱤᱫᱽᱨᱟᱹ ᱠᱚ ᱦᱟᱴ ᱯᱟᱛᱟ ᱪᱷᱟᱛᱟ ᱠᱚ ᱫᱟᱬᱟ ᱠᱮᱭᱟ ᱟᱨ ᱚᱱᱠᱟ ᱫᱚ ᱵᱟᱝ ᱠᱚ ᱢᱟᱱᱩᱥ ᱠᱚᱜᱼᱟ᱾ ᱛᱚ ᱫᱷᱚᱱᱤᱨᱟᱢ ᱵᱟᱹᱵᱩᱧ ᱢᱮᱛᱟᱭᱟ, ᱚᱱᱟ ᱫᱚ ᱵᱷᱟᱹᱜ ᱠᱟᱱᱟ᱾ ᱟᱨ ᱢᱤᱫᱴᱮᱱ ᱠᱟᱛᱷᱟ, ᱤᱧᱟᱹᱜ ᱡᱤᱭᱚᱱ ᱨᱮ ᱱᱚᱜᱼᱚᱭ ᱱᱩᱱᱟᱹᱜ ᱜᱟᱱ ᱵᱚᱱ ᱛᱩᱞᱟᱹ ᱡᱚᱠᱷᱟᱭᱮᱫᱟ, ᱚᱱᱮ ᱢᱟᱱᱮ ᱪᱮᱫ ᱠᱚ ᱞᱟᱹᱭ ᱠᱮᱫᱟ, ᱴᱷᱟᱨ, ᱱᱚᱜᱼᱚᱭ ᱟᱵᱚᱨᱮᱱ ᱪᱟᱪᱟᱞᱤᱡ ᱦᱚᱸᱭ ᱞᱟᱹᱭ ᱠᱮᱫᱟᱭ᱾ ᱟᱫᱚ ᱴᱷᱟᱨ ᱨᱮᱱᱟᱜ ᱵᱟᱵᱚᱫ ᱛᱮ ᱡᱚᱛᱚ ᱦᱚᱲ ᱦᱚᱸᱜᱼᱚᱭ ᱡᱚᱛᱚ ᱵᱮᱥᱤᱨ ᱵᱷᱟᱜᱽ ᱜᱮ ᱵᱟᱪᱷᱚᱨ ᱠᱚ ᱚᱱᱚᱞᱤᱭᱟᱹ ᱠᱚ ᱯᱮᱨᱮᱡ ᱠᱟᱱᱟ᱾ ᱪᱮᱫ ᱯᱮ ᱚᱞᱟ? ᱯᱟᱸᱪ ᱵᱟᱡᱮ ᱜᱤᱧ ᱞᱟᱹᱭᱟ᱾ ᱧᱮᱞᱟᱜ ᱡᱤᱱᱤᱥ ᱚᱠᱚᱭ ᱪᱚᱭ ᱞᱟᱹᱭ ᱠᱮᱫᱟ ᱡᱮ ᱱᱚᱣᱟ ᱫᱷᱟᱹᱨᱛᱤ ᱜᱮ ᱟᱢᱟᱜ ᱟᱨᱴᱤᱠᱮᱞ ᱠᱟᱱᱟ᱾ ᱦᱮᱸ, ᱮᱱᱠᱷᱟᱱ ᱪᱮᱫ ᱮᱢ ᱚᱞᱟ? ᱟᱫᱚ ᱜᱚᱢᱚᱥᱛᱟ ᱩᱱ ᱥᱚᱢᱚᱭ ᱨᱮ ᱡᱟᱦᱟᱸᱭ ᱠᱚ ᱛᱟᱦᱮᱸ ᱠᱟᱱᱟ, ᱩᱱ ᱡᱚᱛᱚ ᱠᱚ ᱵᱟᱲᱟᱭ ᱛᱟᱦᱮᱸ, ᱡᱚᱛᱚ ᱠᱚ ᱦᱮᱣᱟ ᱟᱠᱟᱱ ᱛᱟᱦᱮᱸ᱾ ᱴᱷᱟᱨ ᱦᱚᱸ ᱟᱵᱟᱨ ᱴᱷᱟᱨᱮ ᱠᱟᱛᱷᱟ ᱵᱚᱱ, ᱡᱚᱛᱚ ᱠᱚ ᱦᱮᱣᱟ ᱟᱠᱟᱱ ᱛᱟᱦᱮᱸ, ᱰᱤᱢᱳᱨᱟᱞᱟᱭᱤᱡᱽ ᱟᱠᱟᱱ ᱛᱟᱦᱮᱸ ᱠᱚ᱾ ᱜᱚᱢᱚᱥᱛᱟ ᱵᱟᱹᱵᱩ ᱢᱟᱛᱨᱚ ᱛᱤᱱᱟᱹᱜ, 7-8 ᱯᱟᱛᱟ ᱨᱮᱱᱟᱜ ᱢᱤᱫᱴᱮᱱ ᱯᱩᱛᱷᱤ ᱛᱟᱦᱮᱸ ᱠᱟᱱᱟ, ᱚᱱᱟ ᱨᱮ ᱛᱟᱦᱮᱸ ᱠᱟᱱᱟ ᱥᱟᱶᱛᱟᱞᱤ ᱵᱷᱟᱥᱟ ᱯᱨᱚᱥᱚᱝᱜᱮ᱾ ᱤᱧ ᱯᱟᱲᱦᱟᱣ ᱞᱮᱱᱟ᱾ ᱢᱤᱫᱴᱮᱱ ᱦᱩᱰᱤᱧ ᱦᱩᱰᱤᱧ ᱪᱩᱴᱤ ᱪᱩᱴᱤ ᱦᱮᱱᱰᱵᱤᱞ ᱞᱮᱠᱟ, ᱮᱠᱫᱚᱢ ᱚᱱᱟ ᱫᱚ ᱮᱠᱫᱚᱢ ᱚᱱᱟ ᱥᱟᱥᱟᱝ ᱫᱚ ᱵᱟᱝ, ᱦᱚᱭᱛᱳ ᱜᱮᱨᱣᱟ ᱜᱮᱨᱣᱟ ᱥᱟᱠᱟᱢ, ᱦᱮᱱᱰᱵᱤᱞ ᱥᱟᱠᱟᱢ ᱞᱮᱠᱟ᱾ ᱤᱧ ᱯᱟᱲᱦᱟᱣ ᱞᱮᱱᱟᱹᱧ, ᱚᱱᱟᱨᱮ ᱚᱞ ᱞᱮᱫᱟᱭ ᱱᱚᱣᱟ ᱴᱷᱟᱨ ᱠᱟᱛᱷᱟ᱾ ᱚᱱᱟᱨᱮ ᱵᱟᱝᱞᱟ ᱛᱮ ᱟᱹᱰᱤ ᱥᱟᱯᱷᱟ ᱛᱮ ᱞᱟᱹᱭ ᱠᱮᱫᱟᱭ, ᱡᱟᱦᱟᱸᱭ ᱠᱚ ᱵᱟᱝᱞᱟ ᱛᱮᱯᱮ ᱨᱚᱲ ᱮᱫᱟ, ᱴᱷᱚᱲ ᱮᱫᱟ ᱯᱮ, ᱟᱯᱮ ᱜᱮ ᱵᱟᱝᱞᱟ ᱵᱷᱟᱥᱟ ᱵᱟᱝᱯᱮ ᱵᱟᱲᱟᱭᱟ᱾ ᱢᱮᱱᱫᱚ ᱴᱷᱟᱨ ᱢᱮᱱᱛᱮ ᱫᱚ ᱪᱮᱫ ᱠᱚ ᱢᱮᱱᱟ? ᱴᱷᱟᱨᱮ ᱴᱷᱩᱨᱮ ᱠᱚᱛᱷᱟ ᱵᱚᱞᱟ, ᱤᱥᱟᱨᱟ ᱛᱮ ᱠᱚ ᱠᱚᱨᱟ, ᱦᱟᱛ ᱱᱚᱝᱠᱟ ᱠᱟᱛᱮ ᱦᱟᱱᱠᱟ ᱠᱟᱛᱮ, ᱚᱱᱟ ᱫᱚ ᱵᱷᱟᱥᱟ ᱫᱚ ᱵᱟᱝ᱾ ᱛᱚ ᱱᱚᱝᱠᱟ ᱟᱞᱮ ᱫᱚ ᱚᱱᱠᱟ ᱫᱚ ᱵᱟᱞᱮ ᱨᱚᱲᱟ᱾ ᱟᱢ ᱵᱟᱢ ᱵᱩᱡᱟ ᱴᱷᱤᱠ ᱜᱮᱭᱟ, ᱢᱮᱱᱠᱷᱟᱱ ᱟᱞᱮ ᱦᱚᱸ ᱢᱤᱫᱴᱮᱱ ᱵᱷᱟᱥᱟ ᱛᱮᱞᱮ ᱨᱚᱲᱟ᱾ ᱦᱮᱸ, ᱡᱟᱦᱟᱸᱭ ᱠᱚ ᱟᱯᱮ ᱵᱷᱟᱥᱟ ᱜᱮ ᱵᱟᱝᱯᱮ ᱵᱩᱡᱟ, ᱩᱱᱠᱩ ᱜᱮ ᱴᱷᱟᱨ ᱯᱮ ᱞᱟᱹᱭᱟ᱾ ᱟᱯᱮᱭᱟᱜ ᱵᱟᱝᱞᱟ ᱵᱷᱟᱥᱟ ᱨᱮᱭᱟᱜ ᱢᱟᱱᱮ ᱴᱷᱟᱨ ᱜᱮ ᱵᱟᱝᱯᱮ ᱵᱩᱡᱷᱟᱹᱣᱟ᱾ ᱚᱱᱟ ᱥᱟᱶᱛᱟᱞᱤ ᱵᱷᱟᱥᱟ ᱯᱨᱚᱥᱚᱝᱜᱚ ᱨᱮ ᱢᱮᱱᱟᱜᱼᱟ᱾ ᱟᱫᱚ ᱩᱱᱤ ᱚᱱᱟ ᱠᱚ ᱠᱟᱛᱷᱟᱭ ᱞᱟᱹᱭ ᱠᱮᱫᱟᱭ, ᱱᱚᱣᱟ ᱠᱚ ᱟᱛᱮᱫ ᱵᱚᱱ ᱪᱮᱫ ᱮᱫᱟ᱾ ᱱᱚᱣᱟ ᱠᱷᱚᱱ ᱴᱷᱟᱨ ᱠᱷᱚᱱ ᱚᱠᱟ ᱪᱟᱞᱟᱣ ᱠᱟᱱᱟ, ᱤᱧ ᱫᱚ ᱚᱱᱟᱧ ᱠᱟᱹᱢᱤᱭᱟ᱾ ᱟᱨᱦᱚᱸ ᱡᱟᱦᱟᱸ ᱠᱚᱯᱮ ᱧᱮᱞ ᱮᱫᱟ, ᱤᱧ ᱢᱟᱱᱮ ᱛᱮᱦᱮᱧ ᱢᱤᱫ ᱪᱟᱸᱫᱚ ᱢᱟᱲᱟᱝ ᱠᱷᱚᱱ ᱟᱵᱚ ᱥᱟᱹᱨᱤᱜᱮ ᱤᱧ ᱚᱱᱚᱞᱤᱭᱟᱹ ᱢᱮᱱᱛᱮ ᱵᱷᱤᱛᱨᱤ ᱵᱷᱤᱛᱨᱤ ᱛᱮ ᱞᱟᱡᱟᱣ ᱤᱧ ᱵᱩᱡᱷᱟᱹᱣᱟ᱾ ᱟᱫᱚ ᱪᱮᱫ ᱤᱧ ᱡᱩᱫᱤ ᱚᱱᱚᱞᱤᱭᱟᱹ ᱡᱳᱜᱽᱜᱚ ᱠᱟᱹᱱᱟᱹᱧ ᱥᱮ ᱵᱟᱝ ᱠᱟᱱᱟ, ᱪᱮᱫ ᱞᱮᱠᱟ ᱨᱮ? ᱤᱧ ᱫᱚ ᱥᱟᱹᱨᱤᱜᱮ ᱤᱧ ᱛᱮᱫᱚ ᱚᱱᱚᱞᱤᱭᱟᱹ ᱵᱟᱝ ᱠᱟᱹᱱᱟᱹᱧ, ᱮᱠᱫᱚᱢ ᱨᱤᱭᱮᱞ ᱤᱧᱟᱹᱜ ᱵᱷᱤᱛᱨᱤ ᱨᱮᱱᱟᱜ ᱠᱟᱛᱷᱟ᱾ ᱡᱩᱫᱤ ᱱᱩᱭ ᱢᱚᱦᱟᱫᱮᱵ ᱫᱟ ᱞᱮᱠᱟᱱ ᱵᱟᱝ ᱠᱚ ᱛᱟᱦᱮᱸ ᱠᱚᱜᱼᱟ, ᱦᱟᱹᱱᱤ ᱠᱚᱞᱮᱱ ᱵᱟᱹᱵᱩ, ᱥᱩᱨᱮᱱ ᱞᱮᱠᱟᱱ ᱵᱟᱝ ᱠᱚ ᱛᱟᱦᱮᱸ ᱠᱚᱜᱼᱟ, ᱟᱠᱟᱥᱵᱟᱱᱤ ᱠᱚ ᱵᱟᱝ ᱠᱚ ᱛᱟᱦᱮᱸ ᱠᱚᱜᱼᱟ, ᱦᱮᱸ ᱪᱚᱝ ᱤᱧ ᱫᱚᱧ ᱚᱞ ᱠᱮᱪᱚᱝ ᱵᱟᱝ ᱪᱚᱝ, ᱵᱳᱭ ᱦᱚᱸ ᱦᱮᱸ ᱪᱚᱝ᱾ ᱛᱚ ᱱᱩᱜᱼᱩ ᱱᱩᱠᱩ ᱜᱮ ᱟᱥᱚᱞ ᱤᱧ ᱨᱮᱱ ᱢᱟᱱᱮ ᱜᱩᱨᱩ ᱛᱟᱢ, ᱟᱹᱭᱩᱨ ᱛᱟᱢ, ᱡᱟᱦᱟᱸ ᱜᱮ᱾ ᱟᱨ ᱚᱱᱟ ᱦᱚᱛᱮᱡ ᱛᱮᱜᱮ ᱦᱚᱭᱛᱳ ᱟᱯᱮ ᱚᱱᱚᱞ ᱯᱮ ᱢᱤᱛᱟᱹᱧᱟ, ᱢᱮᱱᱠᱷᱟᱱ ᱤᱧ ᱫᱚ ᱵᱷᱤᱛᱨᱤ ᱛᱮ ᱞᱟᱡᱟᱣ ᱤᱧ ᱵᱩᱡᱷᱟᱹᱣᱟ᱾ ᱟᱫᱚ ᱦᱟᱱᱮ ᱢᱤᱫ ᱪᱟᱸᱫᱚ ᱢᱟᱲᱟᱝ ᱠᱷᱚᱱ ᱟᱵᱚ ᱢᱚᱦᱟᱫᱮᱵ ᱫᱟᱭ ᱢᱤᱛᱟᱹᱧ ᱠᱟᱱᱟ, "ᱵᱟᱹᱵᱩ ᱚᱞ ᱤᱢᱟᱹᱧ ᱢᱮ, ᱵᱟᱹᱵᱩ ᱚᱞ ᱤᱢᱟᱹᱧ ᱢᱮ, ᱱᱚᱣᱟ ᱪᱮᱛᱟᱱ ᱦᱟᱱᱟ ᱪᱮᱛᱟᱱ", ᱥᱟᱹᱨᱤᱜᱮ ᱤᱧ ᱵᱟᱹᱧ ᱫᱟᱲᱮᱭᱟᱜᱼᱟ᱾ ᱱᱚᱝᱠᱟ ᱡᱚᱛᱚ ᱠᱚ ᱨᱚᱲ ᱵᱷᱟᱜᱟ, ᱦᱟᱹᱱᱤ ᱥᱩᱨᱮᱱ ᱩᱥᱟᱹᱫ ᱨᱮ ᱦᱟᱸᱜ ᱢᱮᱱᱟᱭᱟ᱾ ᱩᱱᱤ ᱛᱤᱱᱟᱹᱜ ᱛᱤᱱᱟᱹᱜ ᱠᱟᱛᱮ ᱱᱩᱠᱩ ᱚᱞ ᱫᱟᱭ, ᱱᱩᱠᱩ ᱦᱟᱹᱱᱤ ᱤᱭᱟᱹ ᱦᱚᱸᱭ ᱢᱤᱛᱟᱹᱧ ᱠᱟᱱᱟ ᱚᱞ᱾ ᱟᱫᱚ ᱤᱧ ᱢᱟ ᱪᱮᱫ ᱤᱧ ᱚᱞᱟ ᱱᱚᱝᱠᱟ, ᱟᱨ ᱚᱞ ᱠᱟᱛᱮ ᱦᱚᱲ ᱠᱚ ᱯᱟᱲᱦᱟᱣ ᱠᱟᱛᱮ ᱠᱚ ᱞᱟᱹᱭᱟ ᱵᱷᱟᱹᱜᱤ ᱜᱮ᱾ ᱟᱫᱚ ᱚᱱᱠᱟ ᱜᱮ ᱪᱮᱫ ᱮᱢ ᱚᱞᱟ, ᱦᱚᱸᱜᱼᱚᱭ ᱟᱯᱮ ᱦᱚᱸᱜᱼᱚᱭ ᱱᱩᱱᱟᱹᱜ ᱪᱟᱞᱟᱜ ᱠᱟᱱᱟ, ᱱᱩᱱᱟᱹᱜ ᱥᱚᱢᱟᱡᱽ ᱨᱮᱭᱟᱜ ᱵᱟᱹᱲᱤᱡᱟᱜ, ᱟᱫᱚ ᱤᱧ ᱢᱚᱦᱟᱫᱮᱵ ᱫᱟ ᱥᱚᱸᱜᱮᱧ ᱜᱟᱞᱢᱟᱨᱟᱣ ᱠᱟᱱᱟ ᱡᱮ ᱱᱚᱝᱠᱟᱧ ᱚᱞᱟ᱾ ᱪᱮᱫ ᱤᱧ ᱚᱞᱟ? ᱥᱟᱱᱛᱟᱲᱤ ᱯᱟᱹᱨᱥᱤ ᱨᱮ ᱨᱚᱲ, ᱞᱟᱠᱪᱟᱨ ᱟᱨ ᱥᱟᱹᱜᱟᱹᱭ ᱨᱮ ᱵᱟᱹᱲᱤᱡ ᱚᱨᱥᱚᱝ, ᱱᱚᱣᱟ ᱚᱞ ᱦᱩᱭᱩᱜ ᱛᱟᱢᱟ ᱚᱱᱚᱞᱤᱭᱟᱹ ᱟᱭᱰᱤᱭᱟ᱾ ᱢᱮᱫ ᱛᱮᱯᱮ ᱧᱮᱞ ᱮᱫᱟ, ᱡᱟᱦᱟᱸᱭ ᱠᱚ ᱱᱚᱰᱮ ᱵᱟᱪᱷᱚᱨ ᱵᱟᱪᱷᱚᱨ ᱯᱮ ᱥᱮᱴᱮᱨ ᱟᱠᱟᱱᱟ, ᱩᱠᱩᱨ ᱵᱟᱝᱯᱮ ᱚᱞ ᱮᱫᱟ ᱛᱚ? ᱜᱚᱢᱚᱥᱛᱟ ᱵᱟᱹᱵᱩ ᱫᱚᱭ ᱚᱞ ᱠᱟᱜ ᱛᱟᱦᱮᱸᱫ ᱩᱱ ᱥᱚᱢᱚᱭ ᱨᱮ ᱡᱮ ᱴᱷᱟᱨ ᱨᱮᱱᱟᱜ ᱯᱨᱚᱛᱤᱵᱟᱫ ᱠᱟᱛᱮ, ᱡᱟᱦᱟᱸ ᱴᱷᱟᱨ ᱱᱤᱛᱚᱜ ᱟᱵᱚ ᱯᱟᱹᱨᱥᱤ ᱛᱤᱸᱜᱟᱹᱭᱮᱱᱟ, 8 ᱥᱤᱰᱩᱞ ᱮᱱᱟ᱾ ᱛᱚ ᱦᱚᱸ ᱚᱱᱠᱟ ᱠᱚ ᱚᱞ ᱞᱮᱫ ᱛᱟᱦᱮᱸᱫ ᱛᱚ᱾ ᱢᱮᱱᱠᱷᱟᱱ ᱱᱤᱛᱚᱜ ᱟᱯᱮ ᱱᱚᱜᱼᱚᱭ ᱫᱩᱱᱤᱭᱟᱹ ᱨᱮ ᱱᱩᱱᱟᱹᱜ ᱠᱤᱪᱷᱩ ᱯᱮ ᱧᱮᱞ ᱮᱫᱟ, ᱵᱟᱹᱲᱤᱡᱚᱜ ᱠᱟᱱᱟ᱾ ᱛᱚ ᱚᱱᱚᱞᱤᱭᱟᱹ ᱠᱚ ᱪᱮᱫ ᱯᱮ ᱪᱤᱠᱟᱹᱭᱮᱫᱟ? ᱮᱠᱫᱚᱢ ᱜᱚᱛᱟᱱᱤ ᱜᱚᱛᱤ ᱦᱟᱱᱮ ᱯᱮ ᱚᱞ ᱮᱫᱟ᱾ ᱵᱟᱝ, ᱚᱱᱠᱟ ᱛᱟᱞᱟ ᱛᱮᱫᱚ ᱚᱞ ᱫᱚ ᱤᱧ ᱫᱚ ᱮᱱᱛᱮᱫ ᱵᱟᱹᱧ ᱧᱮᱞ᱾ ᱵᱟᱝ, ᱡᱚᱛᱚ ᱦᱚᱲ ᱠᱚ ᱧᱮᱧᱟᱢ ᱮᱫᱟ, ᱵᱩᱡᱽ ᱮᱫᱟ ᱠᱚ, ᱢᱮᱱᱠᱷᱟᱱ ᱵᱟᱝ ᱠᱚ ᱨᱚᱲ ᱮᱫᱟ, ᱵᱟᱝ ᱠᱚ ᱚᱞ ᱮᱫᱟ᱾ ᱚᱱᱟᱜᱮ ᱤᱧᱤᱧ ᱚᱞᱟ, ᱚᱱᱟᱜᱤᱧ ᱪᱤᱱᱦᱟᱹᱣ ᱠᱚᱣᱟ᱾ ᱡᱮᱞᱮᱠᱟ ᱱᱤᱛᱚᱝ ᱡᱟᱦᱟᱸᱧ ᱞᱟᱹᱭᱫᱟ, ᱥᱟᱱᱛᱟᱲᱤ ᱨᱚᱲ, ᱞᱟᱠᱪᱟᱨ ᱟᱨ ᱥᱟᱹᱜᱟᱹᱭ ᱨᱮ ᱵᱟᱹᱲᱤᱡ ᱚᱨᱥᱚᱝ᱾ ᱢᱟ ᱧᱮᱞ ᱯᱮ, ᱚᱱᱟ ᱦᱚᱛᱮᱡ ᱛᱮ ᱛᱮᱦᱮᱧ ᱚᱱᱟ ᱟᱨᱴᱤᱠᱮᱞ ᱤᱧ ᱮᱢᱟᱭᱟ᱾ ᱦᱚᱞᱟ ᱛᱟᱞᱟ ᱧᱤᱫᱟᱹ ᱦᱟᱹᱵᱤᱡ ᱚᱞ ᱠᱟᱱᱟ, ᱛᱟᱨᱯᱚᱨᱮ ᱟᱵᱟᱨ ᱞᱳᱰ ᱥᱤᱰᱤᱝ ᱱᱚᱝᱠᱟ᱾ ᱟᱫᱚ ᱚᱱᱟ ᱫᱚ ᱪᱮᱫ ᱠᱟᱱᱟ? ᱤᱧ ᱟᱥᱚᱜ ᱤᱧ ᱱᱚᱣᱟ ᱛᱟᱞᱟᱛᱮ ᱛᱮᱦᱮᱧ ᱜᱚᱢᱚᱥᱛᱟ ᱵᱟᱹᱵᱩ ᱫᱚ ᱵᱚᱱ ᱵᱟᱲᱟᱭᱮᱫᱟ᱾ ᱤᱧ ᱫᱚ ᱟᱭᱰᱤᱭᱟ ᱦᱚᱸᱧ ᱮᱢᱚᱜᱼᱟ, ᱠᱤᱪᱷᱩ ᱱᱚᱣᱟ ᱨᱮᱱᱟᱜ ᱛᱤᱱᱟᱹᱜ ᱦᱚᱲ ᱦᱚᱭᱛᱳ ᱡᱚᱛᱚ ᱦᱚᱲ ᱵᱟᱝ ᱠᱚ ᱯᱟᱲᱦᱟᱣᱟ᱾ ᱟᱫᱚ ᱩᱱᱠᱩ ᱠᱚ ᱴᱷᱮᱱ ᱦᱚᱸ ᱤᱧ ᱢᱮᱥᱮᱡᱽ ᱤᱧ, ᱱᱚᱣᱟ ᱠᱚᱧ ᱵᱮᱣᱦᱟᱨᱟ, ᱱᱚᱣᱟ ᱠᱚ ᱟᱠᱷᱲᱟ ᱟᱯᱮ ᱴᱷᱮᱱ, ᱡᱮ ᱥᱟᱱᱛᱟᱲᱤ ᱨᱚᱲ ᱨᱮ ᱠᱤᱪᱷᱩ ᱢᱟᱲᱟᱝ ᱠᱷᱚᱱ ᱚᱵᱚᱥᱥᱚ ᱟᱹᱞᱤᱧ ᱟᱹᱵᱤᱱ ᱱᱤᱭᱟᱹ ᱛᱮᱦᱮᱧ ᱫᱚᱢᱮ ᱚᱞ ᱵᱟᱲᱟ ᱠᱟᱛᱮ ᱱᱤᱛᱚᱜ ᱠᱤᱪᱷᱩ ᱠᱚ ᱵᱩᱡᱽ ᱟᱠᱟᱫᱟ ᱡᱮ ᱱᱚᱣᱟ ᱥᱚᱱᱢᱟᱱ ᱞᱮᱠᱟᱛᱮ ᱟᱹᱵᱤᱱ ᱟᱵᱚᱣᱟᱜ ᱫᱚ ᱵᱟᱹᱱᱩᱜᱼᱟ᱾ ᱮᱱᱦᱚᱸ ᱟᱵᱚ ᱥᱟᱱᱛᱟᱲᱤ ᱯᱨᱚᱯᱷᱮᱥᱟᱨ ᱠᱚᱫᱚ ᱠᱚ, ᱩᱱᱠᱩ ᱜᱮ ᱦᱟᱸᱜ ᱥᱟᱱᱛᱟᱲᱤ ᱯᱨᱚᱯᱷᱮᱥᱟᱨ, ᱩᱱᱠᱩ ᱠᱚ ᱵᱮᱵᱷᱟᱨᱟ᱾ ᱢᱮᱱᱠᱷᱟᱱ ᱱᱚᱜᱼᱚᱭ ᱡᱮ ᱟᱵᱚᱣᱟᱜ ᱨᱚᱲ ᱨᱮ ᱟᱨᱦᱚᱸ ᱪᱮᱫ ᱠᱚ ᱢᱮᱱᱟᱜᱼᱟ, ᱪᱮᱫ ᱠᱚ ᱵᱟᱹᱲᱤᱡ, ᱚᱱᱟ ᱠᱚ ᱪᱮᱫ ᱵᱟᱹᱲᱤᱡ ᱚᱨᱥᱚᱝ ᱦᱤᱡᱩᱜ ᱠᱟᱱᱟ, ᱱᱚᱜᱼᱚᱭ ᱧᱮᱞ ᱯᱮ, ᱱᱚᱜᱼᱚᱭ ᱪᱷᱟᱯᱚᱞ, ᱪᱷᱟᱯᱲᱤ, ᱴᱟᱯᱲᱤ ᱱᱤᱭᱟᱹ ᱜᱮ ᱪᱮᱫ ᱟᱡ ᱟᱡ ᱛᱮᱫᱚ ᱱᱤᱱᱟᱹᱜ ᱫᱚ ᱵᱟᱝ ᱦᱮᱡ ᱠᱟᱱᱟ᱾ ᱚᱱᱮ ᱢᱤᱫ ᱫᱷᱟᱣ ᱫᱚ ᱦᱮᱡ ᱠᱟᱱᱟ, ᱜᱟᱭᱟᱱ ᱠᱚ ᱤᱭᱟᱹᱭᱮᱫᱟ, ᱡᱚᱛᱚ ᱫᱟᱹᱠᱷᱤᱱ ᱯᱟᱦᱴᱟ ᱨᱮᱭᱟᱜ ᱵᱷᱟᱥᱟᱵᱤᱫ ᱜᱮᱭᱟᱨᱥᱮᱱ ᱯᱚᱨᱡᱚᱱᱛᱚᱭ ᱞᱟᱹᱭ ᱠᱟᱫᱟ, ᱡᱚᱛᱚ ᱫᱟᱹᱠᱷᱤᱱ ᱯᱟᱦᱴᱟ ᱨᱮᱱᱟᱜ ᱯᱟᱹᱨᱥᱤ ᱞᱟᱠᱪᱟᱨ ᱪᱮᱫ ᱞᱮᱠᱟ ᱵᱷᱟᱵ ᱠᱟᱛᱮ ᱵᱟᱹᱲᱤᱡᱚᱜ ᱠᱟᱱᱟ᱾ ᱢᱮᱱᱠᱷᱟᱱ ᱮᱱᱦᱚᱸ ᱫᱟᱹᱠᱷᱤᱱ ᱯᱟᱦᱴᱟ ᱥᱮᱫ ᱨᱮᱱ ᱜᱮ ᱱᱤᱛ ᱟᱵᱚᱣᱟᱜ ᱥᱟᱦᱤᱛᱛᱚ ᱮᱠᱟᱰᱮᱢᱤᱢ ᱞᱟᱹᱭ, ᱥᱟᱱᱛᱟᱲᱤ ᱮᱠᱟᱰᱮᱢᱤᱢ ᱞᱟᱹᱭ, ᱥᱮ ᱮᱣᱟᱨᱰ ᱮᱢ ᱞᱟᱹᱭ, ᱫᱚᱠᱷᱚᱞ ᱮᱫᱟ ᱠᱚ᱾ ᱩᱱᱠᱩ ᱟᱞᱚ ᱠᱚ ᱧᱟᱢ, ᱚᱱᱟ ᱫᱚ ᱵᱟᱹᱧ ᱞᱟᱹᱭ ᱮᱫᱟ, ᱢᱮᱱᱠᱷᱟᱱ ᱪᱮᱫ ᱞᱟᱠᱪᱟᱨ ᱠᱚ ᱟᱹᱜᱩᱭᱟ? ᱚᱱᱮ ᱚᱱᱟ ᱚᱱᱛᱮ ᱥᱮᱫ ᱠᱷᱚᱱ ᱜᱮ ᱧᱮᱞ ᱢᱮ, ᱚᱱᱟ ᱪᱷᱟᱯᱚᱞ ᱨᱮᱭᱟᱜ ᱞᱟᱦᱟ ᱨᱮᱱᱟᱜ ᱪᱮᱫ ᱞᱮᱠᱟ ᱵᱩᱲᱦᱤ ᱜᱟᱹᱲᱤ, ᱦᱚᱭ ᱯᱮ ᱧᱮᱞ ᱟᱠᱟᱫᱟ? ᱵᱩᱲᱦᱤ ᱜᱟᱹᱲᱤ ᱮᱱᱮᱡ ᱛᱮᱦᱮᱧ ᱩᱱᱠᱩ ᱫᱤᱠᱩ ᱠᱚᱣᱟᱜ ᱴᱩᱥᱩ ᱮᱱᱮᱡ ᱵᱟᱝ ᱠᱟᱛᱮ ᱱᱤᱛᱚᱝ ᱥᱟᱱᱛᱟᱲ ᱠᱚ ᱠᱩᱲᱤ ᱦᱚᱯᱚᱱ ᱠᱚᱜᱮ ᱥᱤᱨᱯᱟᱹ ᱠᱚ ᱧᱟᱢ ᱮᱫᱟ᱾ ᱫᱟᱭᱟ ᱜᱮ ᱠᱟᱹᱴᱤᱡ ᱠᱟᱹᱴᱤᱡ ᱴᱩᱥᱩ ᱠᱚ ᱟᱫ ᱪᱟᱵᱟᱭᱮᱱᱟ᱾ ᱚᱠᱚᱭ ᱠᱚ ᱦᱚᱛᱮᱡ ᱛᱮ ᱩᱱᱠᱩ ᱵᱩᱲᱦᱤ ᱜᱟᱹᱲᱤ ᱱᱚᱝᱠᱟ ᱠᱚ ᱮᱱᱮᱡ ᱮᱫᱟ? ᱩᱠᱩᱨ ᱚᱱᱟ ᱫᱚ ᱪᱮᱫ ᱞᱮᱠᱟ ᱵᱷᱟᱵ ᱠᱟᱛᱮ ᱯᱨᱚᱠᱟᱥ ᱦᱮᱡ ᱮᱱᱟ? ᱱᱚᱣᱟ ᱠᱚᱫᱚ ᱵᱟᱵᱚᱱ ᱚᱞ ᱮᱫᱟ᱾ ᱪᱤᱠᱟᱹ ᱞᱮᱠᱟᱛᱮ ᱦᱟᱯᱮᱱ ᱫᱟᱨᱟᱢ ᱪᱮᱫ ᱞᱮᱠᱟ ᱵᱷᱟᱵᱛᱮ ᱪᱟᱞᱟᱜᱼᱟ? ᱫᱟᱹᱠᱷᱤᱱ ᱥᱮᱫ ᱨᱮ ᱟᱵᱚ ᱥᱮᱫ ᱡᱟᱦᱟᱸᱭ ᱠᱚ ᱵᱟᱦᱧᱟᱨ ᱠᱚ ᱵᱚᱱ ᱢᱮᱛᱟ ᱠᱚᱣᱟ, ᱢᱟᱱᱮ ᱡᱟᱦᱟᱸ ᱡᱟᱶᱟᱭ ᱨᱮᱱ ᱢᱟᱨᱟᱝ, ᱩᱱᱠᱩ ᱠᱚ ᱵᱟᱦᱧᱟᱨ ᱫᱚ ᱠᱚ ᱞᱟᱹᱭᱟ ᱦᱚᱧᱦᱟᱨ, ᱦᱟᱲᱟᱢ, ᱱᱚᱝᱠᱟ᱾ ᱱᱚᱜᱼᱚᱭ ᱡᱮ ᱯᱟᱹᱨᱤᱥ ᱨᱮ, ᱱᱚᱜᱼᱚᱭ ᱡᱮ ᱟᱵᱚᱣᱟᱜ ᱱᱚᱜᱼᱚᱭ ᱯᱟᱹᱨᱤᱥ ᱯᱟᱹᱨᱤᱥ ᱵᱟᱯᱞᱟ ᱵᱟᱝ ᱜᱟᱱᱚᱜᱼᱟ, ᱚᱠᱟ ᱥᱮᱫ ᱠᱚ ᱦᱟᱱᱛᱮ ᱠᱚ ᱱᱤᱛᱚᱝ ᱫᱚ ᱮᱠᱫᱚᱢ ᱥᱟᱫᱤ ᱠᱚ ᱧᱮᱞ ᱧᱮᱯᱮᱞ ᱠᱟᱛᱮ ᱦᱚᱸ ᱢᱟᱱᱮ ᱯᱟᱹᱨᱤᱥ ᱯᱟᱹᱨᱤᱥ ᱠᱚ ᱯᱮᱲᱟᱜ ᱠᱟᱱᱟ, ᱡᱚᱴᱮᱫ ᱦᱚᱸᱠᱚ ᱡᱚᱴᱮᱫᱚᱜ ᱠᱟᱱᱟ᱾ ᱛᱚ ᱱᱚᱣᱟ ᱚᱠᱚᱭᱮ ᱪᱮᱸᱜᱷᱟᱣ ᱠᱚᱣᱟ? ᱟᱢ ᱫᱚᱢ ᱚᱱᱚᱞᱤᱭᱟᱹ᱾ ᱟᱨᱚ ᱟᱹᱞᱤᱧ ᱟᱹᱵᱤᱱ ᱢᱟ ᱫᱚᱢᱮ ᱛᱚᱡᱽᱵᱤᱡᱽ ᱦᱩᱭ ᱠᱟᱱᱟ, ᱚᱞ ᱦᱩᱭ ᱠᱟᱱᱟ ᱟᱹᱰᱤ ᱯᱟᱹᱦᱤᱞ ᱠᱷᱚᱱ, ᱢᱮᱱᱠᱷᱟᱱ ᱚᱱᱟ ᱨᱤᱥᱟᱨᱪ ᱡᱟᱦᱟᱸ ᱠᱚ ᱦᱩᱭᱩᱜ ᱠᱟᱱᱟ, ᱱᱚᱣᱟ ᱠᱚ ᱵᱟᱵᱚᱫ ᱛᱮ ᱩᱱᱠᱩ ᱪᱮᱫᱟᱜ ᱵᱟᱵᱚᱱ ᱚᱞ ᱮᱫᱟ? ᱦᱮᱸ, ᱦᱳᱭ, ᱛᱮᱦᱮᱧ ᱟᱹᱵᱤᱱ ᱟᱹᱞᱤᱧ ᱚᱠᱟ ᱦᱚᱨᱛᱮ ᱱᱚᱝᱠᱟᱱᱟᱜ ᱢᱤᱫᱴᱮᱱ ᱚᱞ ᱠᱚᱦᱚᱸ ᱤᱭᱟᱹ ᱦᱩᱭ ᱠᱟᱱᱟ, ᱱᱚᱣᱟ ᱱᱤᱭᱮ ᱛᱩᱞᱩᱡ ᱠᱟᱜ ᱤᱧ᱾ ᱟᱨ ᱚᱱᱟ ᱠᱚᱨᱮᱱᱟᱜ ᱠᱚ ᱵᱟᱫ ᱠᱟᱛᱮ ᱦᱚᱸᱜᱼᱚᱭ ᱡᱟᱦᱟᱸ ᱡᱟᱦᱟᱸ ᱠᱚ ᱢᱮᱱᱟᱜᱼᱟ ᱟᱢᱟᱜ ᱞᱟᱠᱪᱟᱨ ᱨᱮ, ᱦᱳᱭ, ᱫᱚᱢᱮ ᱯᱮ ᱧᱮᱞᱟ ᱥᱤᱧ ᱥᱤᱝᱨᱟᱹᱭ, ᱦᱮᱸ? ᱥᱤᱧ ᱥᱤᱝᱨᱟᱹᱭ ᱫᱚᱢᱮ ᱧᱩᱛᱩᱢ᱾ ᱟᱵᱚ ᱥᱤᱝᱨᱟᱹᱭ, ᱥᱩᱛᱟᱹᱱ ᱴᱟᱺᱰᱤ, ᱜᱤᱯᱤᱛᱤᱡ ᱴᱟᱺᱰᱤ, ᱚᱱᱟ ᱨᱮᱱᱟᱜ ᱢᱤᱫᱴᱮᱱ ᱡᱩᱫᱟᱹ ᱫᱷᱟᱸᱪ, ᱨᱚᱲ, ᱨᱟᱦᱟ ᱢᱮᱱᱟᱜᱼᱟ᱾ ᱱᱚᱣᱟ ᱠᱚ ᱵᱟᱝᱢᱟ ᱥᱤᱧ ᱥᱤᱝᱨᱟᱹᱭ ᱠᱟᱛᱮ ᱛᱮᱦᱮᱧ ᱟᱵᱚᱣᱟᱜ ᱡᱚᱢᱥᱤᱢ ᱵᱤᱱᱛᱤ ᱨᱮᱱᱟᱜ ᱥᱮᱨᱮᱧ, ᱚᱱᱟ ᱨᱟᱦᱟ ᱛᱮ ᱥᱮᱨᱮᱧᱚᱜ ᱠᱟᱱᱟ᱾ ᱦᱮᱸ? ᱢᱮᱱᱠᱷᱟᱱ ᱡᱚᱢᱥᱤᱢ ᱵᱤᱱᱛᱤ ᱨᱮ ᱟᱵᱚᱣᱟᱜ ᱫᱟᱸᱥᱟᱭ ᱨᱟᱹᱲ ᱦᱩᱭᱩᱜᱼᱟ, ᱱᱮᱦᱚᱨ ᱫᱚᱱ ᱦᱩᱭᱩᱜᱼᱟ, ᱟᱵᱚᱣᱟᱜ ᱵᱟᱦᱟ ᱨᱟᱹᱲ ᱦᱩᱭᱩᱜᱼᱟ, ᱰᱟᱦᱟᱨ ᱨᱟᱹᱲ ᱛᱮᱠᱚ ᱥᱮᱨᱮᱧᱟ ᱡᱚᱢᱥᱤᱢ ᱵᱤᱱᱛᱤ ᱨᱮ᱾ ᱢᱮᱱᱠᱷᱟᱱ ᱡᱚᱛᱚ ᱡᱚᱢᱥᱤᱢ ᱵᱤᱱᱛᱤ ᱨᱮᱱᱟᱜ ᱛᱮᱦᱮᱧ ᱥᱤᱝᱨᱟᱹᱭ ᱨᱟᱦᱟᱛᱮ ᱵᱚᱱ ᱱᱚᱝᱠᱟ ᱪᱮᱫ ᱯᱮ ᱪᱤᱠᱟᱹᱭᱮᱫᱟ ᱚᱱᱚᱞᱤᱭᱟᱹ? ᱱᱚᱝᱠᱟ ᱚᱸᱰᱮᱱᱟᱜ ᱯᱟᱛᱟ ᱥᱮᱨᱮᱧ ᱠᱚ, ᱢᱟᱜ ᱢᱚᱬᱮ ᱨᱮᱱᱟᱜ ᱱᱚᱝᱠᱟᱱᱟᱜ ᱦᱩᱭᱩᱜ ᱠᱟᱱᱟ᱾ ᱟᱫᱚ ᱡᱩᱫᱤ ᱟᱢ ᱱᱚᱣᱟ ᱞᱟᱦᱟ ᱵᱟᱢ ᱵᱩᱡᱟ, ᱦᱟᱯᱮᱱ ᱫᱤᱱ ᱦᱤᱞᱳᱜ ᱪᱮᱫ ᱨᱮ ᱪᱟᱞᱟᱜᱼᱟ? ᱱᱚᱜᱼᱚᱭ ᱡᱮᱢᱚᱱ ᱟᱵᱚ ᱢᱮᱲ ᱵᱚᱸᱜᱟᱭ ᱫᱟᱵᱚᱱ, ᱵᱚᱸᱜᱟ ᱵᱩᱨᱩᱜ ᱠᱟᱱᱟ ᱠᱚ, ᱵᱤᱫᱩ ᱪᱟᱸᱫᱟᱱ ᱠᱚ ᱵᱚᱸᱜᱟᱜ ᱠᱟᱱᱟ, ᱟᱵᱟᱨ ᱦᱩᱫᱩᱲ ᱫᱩᱨᱜᱟᱹ ᱵᱚᱸᱜᱟᱜ ᱠᱟᱱᱟ᱾ ᱱᱚᱣᱟ ᱠᱚ ᱚᱠᱟ ᱥᱮᱫ ᱪᱟᱞᱟᱜ ᱠᱟᱱᱟ ᱦᱟᱯᱮᱱ ᱫᱤᱱ ᱦᱤᱞᱳᱜ? ᱱᱚᱣᱟ ᱡᱩᱫᱤ ᱵᱟᱢ ᱚᱞᱟ, ᱱᱤᱛᱚᱝ ᱡᱩᱫᱤ ᱵᱟᱢ ᱪᱮᱸᱜᱷᱟ ᱠᱚᱣᱟ, ᱦᱟᱯᱮᱱ ᱫᱤᱱ ᱦᱤᱞᱳᱜ ᱥᱟᱱᱛᱟᱲ, ᱥᱟᱱᱛᱟᱲ ᱞᱮᱠᱟᱛᱮ ᱟᱢᱟᱜ ᱩᱯᱨᱩᱢ ᱛᱟᱦᱮᱱᱟ ᱛᱚ? ᱦᱮᱸ, ᱱᱚᱜᱼᱚ ᱱᱚᱝᱠᱟᱱ ᱛᱤ ᱡᱟᱸᱜᱟ ᱠᱟᱛᱮ ᱛᱟᱦᱮᱱᱟ᱾ ᱟᱨᱚ ᱠᱟᱹᱴᱤᱡ ᱵᱚᱱ ᱯᱷᱟᱨᱪᱟ ᱯᱷᱟᱨᱪᱤᱜᱼᱟ, ᱟᱨᱚ ᱠᱟᱹᱴᱤᱡ ᱦᱚᱭᱛᱳ ᱥᱩᱴ ᱵᱩᱴ ᱠᱚ ᱛᱟᱦᱮᱱᱟ, ᱢᱮᱱᱠᱷᱟᱱ ᱥᱟᱱᱛᱟᱲ ᱩᱯᱨᱩᱢ ᱛᱮ ᱛᱟᱦᱮᱱᱟ ᱛᱚ? ᱡᱟᱦᱟᱸ ᱫᱚ ᱜᱚᱢᱚᱥᱛᱟ ᱵᱟᱹᱵᱩᱣᱟᱜ ᱚᱱᱟ ᱠᱟᱹᱴᱤᱡ ᱚᱞ ᱨᱮᱱᱟᱜ ᱚᱱᱟ ᱨᱮᱱᱟᱜ ᱠᱟᱱ ᱜᱮᱭᱟ᱾ ᱤᱧ ᱚᱱᱟ ᱩᱱᱤᱭᱟᱜ ᱫᱤᱥ ᱦᱩᱫᱤᱥ ᱨᱮᱱᱟᱜ ᱠᱟᱛᱷᱟ ᱠᱚᱧ ᱞᱟᱹᱭᱟ᱾ ᱤᱧ ᱡᱟᱦᱟᱸᱧ ᱵᱩᱡᱽ ᱠᱟᱫᱟ ᱡᱮ ᱱᱚᱣᱟ ᱠᱚᱫᱚ ᱚᱞ ᱦᱩᱭᱩᱜᱼᱟ᱾ ᱟᱨ ᱨᱚᱲ, ᱱᱚᱜᱼᱚᱭ ᱡᱟᱦᱟᱸᱭ ᱛᱮᱦᱮᱧ ᱩᱱᱤ ᱪᱤᱞᱤ, ᱩᱱᱤ ᱢᱩᱥᱞᱤᱢ ᱠᱚ ᱥᱟᱵᱟᱱᱟ ᱟᱡᱢᱤᱱ ᱜᱮ ᱦᱤᱡᱩᱜ ᱠᱟᱱ ᱛᱟᱦᱮᱸ᱾ ᱩᱱᱤ ᱟᱡᱢᱤᱱ ᱥᱚᱸᱜᱮ ᱧᱟᱯᱟᱢ ᱵᱟᱲᱟ ᱟᱠᱟᱱ ᱛᱟᱦᱮᱸ᱾ ᱪᱤᱞᱤ? ᱨᱚᱦᱢᱟᱱ, ᱨᱚᱦᱢᱟᱱ᱾ ᱟᱫᱚ ᱩᱱᱤ ᱢᱤᱫ ᱜᱷᱟᱹᱲᱤᱡ ᱮ ᱜᱟᱞᱢᱟᱨᱟᱣ ᱠᱮᱫᱟ᱾ ᱩᱱᱤ ᱦᱚᱸ ᱢᱮᱱᱫᱟᱭ ᱨᱤᱥᱟᱨᱪ ᱥᱠᱚᱞᱟᱨ ᱠᱟᱱᱟᱭ, ᱱᱚᱝᱠᱟᱭ᱾ ᱟᱵᱚᱨᱮᱱ ᱟᱹᱰᱤ ᱜᱟᱱ ᱨᱤᱥᱟᱨᱪ ᱥᱠᱚᱞᱟᱨ ᱠᱚ ᱢᱚᱦᱟᱵᱤᱨ ᱫᱟ ᱴᱷᱮᱱ ᱢᱟ ᱦᱮᱡ ᱜᱮ ᱨᱤᱥᱟᱨᱪ ᱠᱟᱱᱟ᱾ ᱟᱫᱚ ᱚᱠᱚᱭ ᱰᱷᱮᱨ ᱠᱟᱭ ᱛᱮᱫᱚ ᱮᱠᱫᱚᱢ ᱥᱚᱦᱨᱟᱭ ᱥᱮᱨᱮᱧ, ᱵᱟᱝᱠᱷᱟᱱ ᱫᱚᱝ ᱥᱮᱨᱮᱧ, ᱵᱟᱝᱠᱷᱟᱱ ᱠᱟᱹᱦᱱᱤ, ᱱᱚᱣᱟ ᱠᱚ ᱦᱮᱸ ᱴᱷᱤᱠ ᱜᱮᱭᱟ, ᱚᱱᱟ ᱦᱚᱸ᱾ ᱟᱫᱚ ᱱᱚᱣᱟ ᱨᱤᱥᱟᱨᱪ ᱠᱟᱛᱮ ᱯᱮ ᱰᱚᱠᱴᱚᱨ ᱯᱮ ᱚᱞᱟ, ᱰᱚᱠᱴᱚᱨ ᱠᱟᱛᱮ ᱟᱨᱚ ᱵᱷᱟᱹᱜᱤ ᱪᱟᱹᱠᱨᱤ ᱯᱮ ᱧᱟᱢᱟ, ᱚᱱᱟ ᱦᱚᱸ ᱴᱷᱤᱠ ᱜᱮᱭᱟ᱾ ᱢᱮᱱᱠᱷᱟᱱ ᱡᱟᱦᱟᱸᱭ ᱨᱤᱥᱟᱨᱪ ᱥᱠᱚᱞᱟᱨ ᱤᱧ ᱫᱚᱧ ᱵᱩᱡᱟ, ᱛᱮᱦᱮᱧ ᱠᱷᱚᱱ ᱢᱟᱱᱮ 20-25 ᱵᱚᱪᱷᱚᱨ ᱢᱟᱲᱟᱝ ᱠᱷᱚᱱ ᱫᱮᱥ ᱨᱮᱱ ᱵᱤᱫᱮᱥ ᱨᱮᱱ ᱨᱤᱥᱟᱨᱪ ᱥᱠᱚᱞᱟᱨ ᱤᱧ ᱴᱷᱮᱱ ᱠᱚ ᱦᱮᱡ ᱠᱟᱱᱟ᱾ ᱛᱮᱦᱮᱧ ᱤᱧ ᱩᱱᱤ ᱠᱚᱲᱟ ᱠᱚᱧ ᱢᱮᱛᱟᱭ ᱠᱟᱱ ᱛᱟᱦᱮᱸᱫ, ᱛᱚᱯᱷᱟᱛ ᱫᱚ ᱱᱤᱭᱟᱹ ᱜᱮ ᱤᱧᱤᱧ ᱵᱩᱡᱟ, ᱱᱚᱰᱮ ᱨᱮᱱ ᱫᱮᱥᱤᱭᱚ ᱥᱮ ᱤᱱᱰᱤᱭᱟᱱ ᱨᱤᱥᱟᱨᱪᱟᱨ ᱟᱨ ᱵᱟᱦᱨᱮ ᱫᱤᱥᱚᱢ ᱨᱮᱱ ᱨᱤᱥᱟᱨᱪᱟᱨ, ᱟᱯᱮ ᱫᱚᱧ ᱵᱩᱡᱟ ᱡᱮ ᱟᱯᱮ ᱫᱚ ᱮᱠᱟᱞᱛᱮ ᱟᱠᱚᱨᱤᱠ, ᱢᱟᱱᱮ ᱵᱷᱤᱛᱨᱤ ᱨᱮᱱᱟᱜ ᱟᱝᱜᱽᱨᱟ ᱚᱰᱚᱠ ᱠᱟᱛᱮ, ᱵᱷᱤᱛᱨᱤ ᱨᱮᱱᱟᱜ ᱟᱝᱜᱽᱨᱟ ᱚᱰᱚᱠ ᱠᱟᱛᱮ ᱱᱟᱣᱟ ᱤᱱᱵᱷᱮᱱᱥᱚᱱ ᱯᱮ ᱩᱫᱩᱜᱟ᱾ ᱟᱫᱚ ᱚᱱᱠᱟ ᱫᱚ ᱯᱩᱨᱟᱹ ᱟᱯᱮ ᱫᱚ ᱵᱳᱭ ᱯᱟᱲᱦᱟᱣ ᱠᱟᱛᱮ, ᱤᱧᱟᱹᱜ ᱵᱳᱭ ᱯᱟᱲᱦᱟᱣ ᱠᱟᱛᱮ, ᱦᱟᱹᱱᱤᱭᱟᱜ ᱵᱳᱭ ᱯᱟᱲᱦᱟᱣ ᱠᱟᱛᱮ, ᱤᱧᱟᱹᱜ ᱠᱟᱛᱷᱟ ᱞᱟᱹᱭ ᱠᱟᱛᱮ, ᱦᱮᱸ, ᱱᱚᱣᱟ ᱠᱚ ᱨᱮᱱᱟᱜ ᱫᱚᱨᱠᱟᱨ ᱠᱟᱱᱟ, ᱨᱮᱯᱷᱟᱨᱮᱱᱥ ᱫᱚᱨᱠᱟᱨ ᱠᱟᱱᱟ, ᱚᱞ ᱫᱚᱨᱠᱟᱨ ᱠᱟᱱᱟ, ᱛᱚᱵᱮ ᱛᱚ ᱨᱤᱥᱟᱨᱪᱚᱜᱼᱟ᱾ ᱢᱮᱱᱠᱷᱟᱱ ᱵᱤᱫᱮᱥᱤ ᱠᱚᱫᱚ ᱟᱹᱛᱩ ᱚᱲᱟᱜ ᱨᱮ ᱦᱮᱡ ᱠᱟᱛᱮ ᱠᱚ, ᱱᱚᱜᱼᱚᱭ ᱡᱟᱦᱟᱸ ᱱᱤᱥᱟᱱ ᱪᱚᱠᱥᱤ ᱠᱟᱛᱷᱟ ᱠᱚ ᱩᱪᱪᱟᱹᱨ ᱠᱮᱫ ᱠᱟᱱᱟ᱾ ᱟᱫᱚ ᱚᱱᱟ ᱱᱤᱥᱟᱱ ᱪᱚᱠᱥᱤ ᱫᱟᱫᱟ ᱯᱷᱳᱱ ᱟᱫᱮ ᱛᱟᱦᱮᱸᱫ ᱡᱮ, "ᱵᱟᱹᱵᱩ, ᱱᱚᱝᱠᱟ ᱢᱤᱫᱴᱮᱱ ᱵᱷᱟᱥᱟ ᱥᱚᱝᱠᱷᱟ ᱚᱰᱚᱠᱚᱜ ᱠᱟᱱᱟ", ᱩᱱᱤ ᱯᱷᱳᱱ ᱟᱫᱮ ᱛᱟᱦᱮᱸᱫ᱾ ᱟᱫᱚ ᱩᱱᱨᱮ ᱩᱱᱤ ᱞᱟᱹᱭ ᱠᱟᱫᱮᱭᱟᱭ, ᱡᱮ ᱥᱟᱲᱚ ᱜᱚᱢᱠᱮ ᱟᱹᱞᱤᱧ ᱢᱤᱫᱴᱮᱱ ᱤᱭᱟᱹ ᱞᱤᱧ ᱚᱞ ᱟᱠᱟᱫᱟ, ᱚᱱᱟᱜᱮ, ᱢᱟᱱᱮ, ᱚᱱᱟᱜᱮ ᱚᱱᱩᱵᱟᱫ ᱠᱟᱛᱮ ᱟᱨᱴᱤᱠᱮᱞ, ᱡᱟᱦᱟᱸ ᱚᱱᱟ ᱴᱷᱟᱨ, ᱡᱟᱦᱟᱸ ᱴᱷᱟᱨ ᱨᱚᱲ ᱠᱟᱱ ᱛᱟᱠᱚ, ᱦᱟᱦᱟᱲᱟᱜ ᱠᱟᱛᱮ, ᱤᱧ ᱟᱨ ᱱᱤᱥᱟᱱᱛ ᱪᱚᱠᱥᱤ ᱡᱟᱦᱟᱸ ᱮᱠᱥᱯᱨᱮᱥᱤᱵᱷ, ᱢᱟᱱᱮ ᱮᱠᱥᱯᱨᱮᱥ ᱠᱚᱫᱚ ᱥᱟᱱᱛᱟᱲᱤ ᱤᱭᱟᱹ ᱞᱮᱝᱜᱩᱭᱮᱡᱽ ᱨᱮ, ᱢᱟᱱᱮ ᱜᱚᱴᱟ ᱥᱟᱣᱩᱛᱷ ᱤᱥᱴ ᱮᱥᱤᱭᱟ ᱨᱮ ᱡᱟᱦᱟᱸ ᱮᱠᱥᱯᱨᱮᱥᱤᱵᱷ ᱨᱮᱱᱟᱜ ᱡᱟᱦᱟᱸ ᱵᱮᱣᱦᱟᱨ, ᱚᱱᱟ ᱨᱮᱱᱟᱜ ᱢᱤᱫᱴᱮᱱ ᱵᱳᱭ ᱚᱰᱚᱠ ᱠᱟᱱᱟ᱾ ᱚᱱᱟ ᱱᱩᱱ ᱢᱟᱨᱟᱝ ᱢᱤᱫᱴᱮᱱ ᱵᱳᱭ ᱦᱩᱭ ᱠᱟᱱᱟ᱾ ᱱᱚᱣᱟ ᱫᱚ ᱡᱟᱯᱟᱱ ᱤᱧᱟᱹᱜ ᱫᱚᱥᱟᱨ ᱪᱟᱞᱟᱣ ᱨᱮᱭᱟᱜ ᱠᱤᱭᱳᱴᱳ ᱤᱭᱩᱱᱤᱵᱷᱟᱨᱥᱤᱴᱤ ᱨᱮ ᱟᱹᱞᱤᱧᱟᱜ ᱡᱟᱦᱟᱸ ᱵᱤᱥᱚᱭ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ Expressive in the South Asia Linguistic Area᱾ ᱱᱚᱣᱟ ᱵᱷᱤᱛᱨᱤ ᱨᱮ ᱟᱭᱢᱟ ᱵᱟᱝᱞᱟ, ᱥᱟᱱᱛᱟᱲᱤ, ᱦᱤᱱᱫᱤ ᱮᱠᱥᱯᱨᱮᱥᱤᱵᱷ ᱠᱚᱣᱟᱜ ᱨᱮᱱᱟᱜ ᱟᱨᱴᱤᱠᱮᱞ ᱢᱮᱱᱟᱜᱼᱟ, ᱡᱟᱱᱟᱢ ᱛᱟᱲᱟᱢ ᱦᱚᱲ ᱠᱚ᱾ ᱱᱚᱣᱟ ᱯᱩᱛᱷᱤ ᱫᱚ ᱱᱮᱫᱟᱨᱞᱮᱱᱰ ᱨᱮᱱᱟᱜ, ᱢᱟᱱᱮ, ᱵᱤᱥᱥᱚᱵᱤᱠᱠᱷᱟᱛᱚ ᱯᱟᱵᱽᱞᱤᱥᱟᱨ ᱵᱨᱤᱞ ᱪᱷᱟᱯᱟᱣ ᱠᱟᱫᱟᱭ᱾ ᱤᱱᱰᱤᱭᱟᱱ ᱵᱷᱮᱞᱩ ᱛᱮᱫᱚ ᱱᱚᱝᱠᱟᱱ ᱥᱟᱫᱷᱟᱨᱚᱱ ᱦᱚᱲ ᱞᱟᱹᱜᱤᱫ ᱛᱮᱫᱚ ᱵᱟᱝ ᱠᱟᱱᱟ, ᱯᱨᱟᱭ ᱢᱟᱛᱨᱚ 12,500 ᱴᱟᱠᱟ ᱫᱟᱢ ᱚᱱᱟ ᱯᱩᱛᱷᱤ ᱨᱮᱭᱟᱜ ᱫᱚ ᱫᱤᱞᱞᱤ ᱠᱷᱚᱱ ᱪᱷᱟᱯᱟ ᱪᱟᱞᱟᱜ᱾ ᱢᱮᱱᱠᱷᱟᱱ ᱚᱱᱟ ᱴᱷᱟᱨ ᱨᱮᱭᱟᱜ ᱠᱟᱛᱷᱟ, ᱚᱱᱮ ᱴᱷᱟᱨ, ᱚᱱᱮ ᱡᱮ ᱞᱟᱹᱭ ᱠᱟᱫ ᱛᱟᱦᱮᱱᱟ ᱩᱫᱽᱜᱟᱹᱣ, ᱚᱱᱟ ᱴᱷᱟᱨ ᱵᱤᱥᱥᱚ ᱨᱮᱱᱟᱜ ᱱᱚᱰᱮ ᱪᱟᱞᱟᱣᱱᱟ᱾ ᱟᱨ ᱥᱟᱱᱛᱟᱲᱤ ᱮᱠᱥᱯᱨᱮᱥᱤᱵᱷ ᱟᱛᱮ ᱜᱟᱞᱢᱟᱨᱟᱣ, ᱱᱚᱜᱼᱚᱭ ᱡᱮ ᱨᱤᱥᱟᱨᱪ, ᱱᱚᱜᱼᱚᱭ ᱡᱟᱦᱟᱸ ᱠᱚ ᱱᱚᱜᱼᱚᱭ ᱢᱟᱱᱮ ᱫᱚᱝ ᱥᱮᱨᱮᱧ, ᱞᱟᱜᱽᱲᱮ ᱥᱮᱨᱮᱧ, ᱠᱟᱹᱦᱱᱤ, ᱠᱩᱫᱩᱢ, ᱱᱚᱣᱟ ᱠᱚ ᱟᱛᱮ ᱴᱷᱤᱠ ᱜᱮᱭᱟ᱾ ᱢᱮᱱᱠᱷᱟᱱ ᱱᱚᱜᱼᱚᱭ ᱡᱮ ᱩᱱᱟᱹᱜ ᱢᱚᱡᱽ ᱡᱤᱱᱤᱥ ᱢᱮᱱᱟᱜᱼᱟ ᱮᱠᱥᱯᱨᱮᱥᱤᱵᱷ, ᱡᱟᱦᱟᱸ ᱫᱚ ᱥᱟᱹᱫᱷᱩ ᱨᱟᱢᱪᱟᱸᱫᱽ ᱢᱩᱨᱢᱩᱣᱟᱜ ᱚᱞ ᱛᱟᱞᱟᱨᱮ ᱱᱤᱛᱚᱜ ᱨᱮ ᱡᱟᱦᱟᱸᱭ ᱠᱚᱵᱤ ᱠᱚ, ᱡᱟᱦᱟᱸᱭ ᱠᱚᱯᱮ ᱚᱞ ᱮᱫᱟ, ᱩᱠᱩᱨ ᱯᱟᱸᱡᱟᱛᱮ ᱤᱧ ᱡᱚᱠᱷᱚᱱ ᱚᱸᱰᱮ ᱞᱮ ᱯᱟᱸᱡᱟᱭᱮᱫᱟ, ᱯᱚᱱᱰᱤᱛ ᱨᱚᱜᱷᱩᱱᱟᱛᱷ ᱢᱩᱨᱢᱩ ᱠᱷᱚᱱ ᱮᱦᱚᱵ ᱠᱟᱛᱮ ᱛᱟᱢᱟᱢ ᱠᱟᱞᱮᱠᱥᱚᱱ ᱵᱳᱭ ᱡᱚᱠᱷᱚᱱ ᱮᱠᱥᱯᱨᱮᱥᱤᱵᱷ ᱨᱮᱱᱟᱜ ᱞᱮ ᱤᱭᱟᱹᱭᱮᱫᱟ, ᱩᱱ ᱛᱚ ᱮᱠᱢᱟᱛᱨᱚ ᱥᱟᱹᱫᱷᱩ ᱨᱟᱢᱪᱟᱸᱫᱽ ᱢᱩᱨᱢᱩ, ᱠᱚᱵᱤ ᱥᱟᱨᱚᱫᱟ ᱯᱨᱚᱥᱟᱫᱽ ᱯᱩᱛᱷᱤᱭᱟᱜ ᱚᱱᱚᱬᱦᱮ ᱨᱮᱞᱮ ᱧᱟᱢᱚᱜ ᱠᱟᱱᱟ᱾ ᱱᱚᱣᱟ ᱡᱮ ᱛᱤᱱ ᱢᱟᱨᱟᱝ ᱢᱤᱫᱴᱮᱱ ᱯᱟᱹᱨᱥᱤ ᱨᱮ ᱜᱚᱱᱚᱝ ᱨᱮ ᱤᱫᱤᱭᱟ ᱮᱠᱥᱯᱨᱮᱥᱤᱵᱷ ᱠᱚ, ᱴᱤᱲᱤᱡ ᱴᱤᱲᱤᱡ, ᱡᱤᱲᱤᱡ ᱡᱤᱲᱤᱡ, ᱫᱟᱞᱟᱭ ᱫᱟᱞᱟᱭ, ᱦᱩᱞᱩᱭ ᱦᱩᱞᱩᱭ, ᱱᱚᱝᱠᱟᱱ ᱛᱤᱱᱟᱹᱜ ᱢᱮᱱᱟᱜᱼᱟ᱾ ᱮᱵᱚᱝ ᱱᱚᱣᱟ ᱠᱚ ᱪᱮᱫ ᱞᱮᱠᱟ ᱢᱟᱱᱮ ᱛᱮ ᱵᱮᱣᱦᱟᱨᱚᱜ ᱠᱟᱱᱟ, ᱚᱠᱟ ᱞᱮᱠᱟ ᱫᱷᱟᱡᱽ ᱛᱮ ᱵᱮᱣᱦᱟᱨᱚᱜ ᱠᱟᱱᱟ, ᱱᱚᱣᱟ ᱜᱮ ᱟᱹᱞᱤᱧᱟᱜ ᱵᱤᱥᱚᱭ ᱛᱟᱦᱮᱸ ᱠᱟᱱᱟ ᱠᱤᱭᱳᱴᱳ ᱤᱭᱩᱱᱤᱵᱷᱟᱨᱥᱤᱴᱤ ᱨᱮᱱᱟᱜ, ᱢᱟᱱᱮ ᱟᱹᱰᱤᱜᱟᱱ ᱫᱤᱥᱚᱢ ᱨᱮ ᱨᱤᱥᱟᱨᱪ ᱥᱠᱚᱞᱟᱨ ᱠᱚ ᱡᱟᱦᱟᱸᱭ ᱡᱟᱦᱟᱸ ᱱᱤᱭᱮ ᱠᱟᱹᱢᱤ ᱠᱟᱱᱟ ᱚᱱᱟ ᱨᱮᱱᱟᱜ᱾ ᱛᱚ ᱱᱚᱣᱟ ᱴᱷᱟᱨ ᱛᱮᱦᱮᱧ ᱱᱚᱝᱠᱟ ᱵᱟᱝᱞᱟ ᱨᱮ ᱵᱟᱹᱱᱩᱜᱼᱟ ᱩᱱᱟᱹᱜ᱾ ᱥᱟᱣᱩᱛᱷ ᱮᱥᱤᱭᱟ ᱨᱮᱱᱟᱜ ᱵᱷᱤᱛᱨᱤ ᱨᱮ ᱥᱟᱱᱛᱟᱲᱤ, ᱢᱩᱱᱰᱟᱨᱤ ᱥᱮ ᱱᱚᱣᱟ ᱠᱚ ᱞᱮᱠᱟ, ᱱᱚᱣᱟ ᱫᱚ ᱜᱚᱨᱚᱵᱽ ᱨᱮᱭᱟᱜ ᱠᱟᱛᱷᱟ᱾ ᱚᱠᱟ ᱫᱚ ᱜᱚᱢᱚᱥᱛᱟ ᱵᱟᱹᱵᱩ, ᱱᱚᱣᱟ ᱫᱚ ᱴᱷᱟᱨ ᱵᱟᱝ ᱠᱟᱱᱟ, ᱴᱷᱤᱠ ᱜᱮᱭᱟ? ᱟᱫᱚ ᱦᱚᱸᱜᱼᱚ ᱱᱚᱝᱠᱟ ᱠᱟᱛᱮ ᱛᱮᱦᱮᱧ ᱱᱚᱣᱟ ᱠᱚ ᱵᱤᱥᱚᱭ ᱟᱨᱚ ᱥᱤᱨᱤᱭᱟᱥᱞᱤ ᱜᱟᱞᱢᱟᱨᱟᱣ ᱨᱮᱭᱟᱜ ᱩᱪᱤᱛ ᱠᱟᱱᱟ᱾ ᱤᱧ ᱚᱱᱟᱨᱮ ᱚᱞ ᱨᱮ ᱢᱮᱱᱟᱜᱼᱟ, ᱛᱟᱭᱚᱢ ᱫᱟᱨᱟᱢ ᱡᱟᱦᱟᱸ ᱠᱚᱛᱮ ᱪᱷᱟᱯᱟ ᱞᱮᱱᱠᱷᱟᱱ ᱠᱷᱚᱭᱮᱧ ᱠᱟᱱᱟ, ᱟᱨᱴᱤᱠᱮᱞ ᱤᱧ ᱮᱢᱟᱭ ᱠᱟᱱᱟ᱾ ᱟᱹᱰᱤ ᱠᱚᱥᱴᱚ ᱛᱟᱞᱟᱛᱮ ᱩᱱ ᱢᱟᱨᱟᱝ ᱢᱤᱫᱴᱮᱱ ᱚᱞ, ᱟᱨ ᱡᱮᱨᱚᱠᱚᱢ ᱵᱷᱟᱵ ᱠᱟᱛᱮ ᱦᱩᱭᱱᱟ, ᱚᱱᱟ ᱵᱟᱝ ᱤᱝᱨᱮᱡᱤ ᱠᱷᱚᱱᱤᱧ ᱥᱟᱱᱛᱟᱲᱤ ᱫᱟ, ᱮᱛᱚ ᱡᱷᱟᱢᱮᱞᱟ, ᱮᱠᱡᱟᱠᱴᱞᱤ ᱤᱧ ᱵᱟᱝ ᱥᱟᱱᱛᱟᱲᱤ ᱛᱮ ᱤᱭᱟᱹ ᱵᱟᱹᱧ ᱵᱩᱡᱷᱟᱹᱣ ᱮᱫᱟ, ᱛᱤᱨᱯᱤᱛ ᱵᱟᱹᱧ ᱵᱩᱡᱷᱟᱹᱣ ᱮᱫᱟ᱾ ᱟᱫᱚ ᱮᱱᱦᱚᱸ ᱠᱷᱟᱴᱚ ᱢᱟᱪᱷᱟᱛᱮ ᱤᱧ ᱚᱱᱟ ᱥᱟᱱᱛᱟᱲᱤ ᱥᱟᱹᱫᱷᱩ ᱨᱟᱢᱪᱟᱸᱫᱽ ᱢᱩᱨᱢᱩᱣᱟᱜ ᱟᱫᱚ ᱮᱠᱥᱯᱨᱮᱥᱤᱵᱷ ᱫᱚ ᱪᱮᱫ ᱵᱚᱱ ᱢᱮᱛᱟᱜᱼᱟ? ᱢᱚᱦᱟᱫᱮᱵ ᱫᱟ ᱦᱚᱸᱧ ᱢᱮᱛᱟᱭ ᱠᱟᱱᱟ ᱡᱮ ᱵᱟᱝᱞᱟ ᱛᱮ ᱚᱵᱷᱤᱵᱮᱠᱛᱤ ᱦᱤᱡᱩᱜ ᱠᱟᱱᱟ ᱱᱚᱣᱟ ᱤᱭᱟᱹ᱾ ᱟᱫᱚ ᱱᱚᱝᱠᱟᱱᱟᱜ ᱟᱹᱭᱠᱟᱹᱣ, ᱟᱹᱱᱟᱹᱭᱠᱟᱹᱣ ᱥᱮ ᱪᱮᱫ ᱞᱮᱠᱟ ᱦᱟᱸᱜ ᱮᱢ ᱞᱟᱹᱭᱟ᱾ ᱟᱫᱚ ᱱᱚᱜᱼᱚᱭ ᱡᱮ ᱦᱟᱸᱜ ᱚᱱᱟ ᱥᱚᱫᱚᱨ, ᱤᱧ ᱱᱚᱜᱼᱚᱭ ᱡᱮᱧ ᱞᱟᱹᱞᱟᱹᱭ ᱠᱟᱱᱟ, ᱱᱚᱜᱼᱚᱭ ᱡᱮ ᱥᱚᱫᱚᱨ, ᱚᱱᱟ ᱞᱮᱠᱟᱛᱮ ᱵᱟᱹᱧ ᱵᱟᱲᱟᱭᱟ ᱛᱤᱱᱟᱹᱜ ᱜᱟᱱ ᱥᱚᱴᱷᱤᱠ ᱠᱟᱱᱟ, ᱥᱟᱱᱛᱟᱲᱤ ᱯᱟᱹᱨᱥᱤ ᱨᱮ ᱥᱚᱱᱚᱫᱚᱨ ᱥᱟᱵᱟᱫ ᱨᱮᱭᱟᱜ ᱵᱟᱦᱟᱨ ᱥᱮ ᱥᱟᱹᱫᱷᱩ ᱨᱟᱢᱪᱟᱸᱫᱽ᱾ ᱟᱫᱚ ᱥᱚᱱᱚᱫᱚᱨ ᱥᱟᱵᱟᱫ, ᱤᱧᱟᱹᱜ ᱥᱚᱫᱚᱨ ᱞᱟᱹᱜᱤᱫ ᱛᱮ ᱡᱟᱦᱟᱸ ᱠᱚ ᱥᱟᱵᱟᱫ ᱤᱧ ᱵᱮᱣᱦᱟᱨ ᱮᱫᱟ, ᱚᱱᱟ ᱠᱚᱜᱮ ᱤᱧ ᱫᱚ ᱮᱠᱥᱯᱨᱮᱥᱤᱵᱷ ᱧᱩᱢ ᱠᱟᱛᱮ ᱤᱧ ᱟᱨᱴᱤᱠᱮᱞ ᱤᱧ ᱚᱞ ᱟᱠᱟᱫᱟ᱾ ᱟᱨ ᱚᱱᱟ ᱠᱚ ᱟᱨᱴᱤᱠᱮᱞ ᱡᱟᱦᱟᱸᱭ ᱠᱚ ᱯᱟᱲᱦᱟᱣ ᱯᱮ ᱧᱟᱢᱟ, ᱠᱤᱪᱷᱩ ᱡᱟᱦᱟᱸᱭ ᱠᱚ ᱵᱟᱝ ᱯᱮ ᱯᱟᱲᱦᱟᱣ ᱧᱟᱢᱟ ᱯᱚᱛᱨᱤᱠᱟ ᱥᱮ ᱡᱟᱦᱟᱸᱭ ᱠᱚ ᱠᱤᱪᱷᱩ ᱟᱸᱡᱚᱢ ᱠᱟᱛᱮ ᱯᱮ ᱵᱩᱡᱽ ᱠᱮᱫᱟ ᱡᱮ ᱟᱞᱮ ᱥᱮ ᱤᱧ ᱫᱚ ᱪᱮᱫ ᱤᱧ ᱚᱞᱟ᱾ ᱤᱧ ᱫᱚ ᱚᱱᱟᱜᱤᱧ ᱚᱞᱟ, ᱜᱚᱴᱟ ᱫᱩᱱᱤᱭᱟᱹ ᱨᱮᱭᱟᱜ ᱟᱨᱴᱤᱠᱮᱞ ᱤᱧ ᱧᱮᱧᱟᱢ ᱮᱫᱟ, ᱡᱚᱛᱚ ᱦᱚᱲ ᱠᱚ ᱧᱮᱞ ᱮᱫᱟ, ᱤᱧ ᱦᱚᱸ ᱟᱢ ᱦᱚᱸ, ᱚᱠᱟ ᱡᱤᱱᱤᱥ ᱧᱮᱞ ᱠᱟᱛᱮ ᱟᱢ ᱵᱟᱢ ᱵᱩᱡᱽ ᱮᱫᱟ, ᱤᱧ ᱫᱚ ᱚᱱᱟᱜᱤᱧ ᱚᱞᱟ᱾ ᱱᱤᱭᱟᱹ ᱞᱟᱦᱟ ᱨᱤᱧ ᱞᱟᱹᱭ ᱠᱟᱜᱼᱟ᱾ ᱟᱫᱚ ᱚᱱᱟ ᱟᱨᱴᱤᱠᱮᱞ ᱤᱧ ᱥᱟᱢᱟᱝ ᱟᱭ ᱠᱟᱱᱟ᱾ ᱢᱟ ᱮᱱᱠᱷᱟᱱ ᱱᱚᱣᱟ ᱜᱳᱢᱚᱥᱛᱟ ᱯᱨᱚᱥᱟᱫᱽ ᱨᱮᱱ ᱢᱟᱱᱚᱛ ᱵᱟᱲᱟᱭ ᱦᱚᱪᱚ ᱠᱟᱛᱮ ᱩᱱᱤᱭᱟᱜ ᱫᱤᱱ ᱨᱮ ᱤᱧᱟᱹᱜ ᱱᱚᱣᱟ ᱩৎᱥᱚᱨᱜᱚᱭᱮᱱ ᱛᱤᱧᱟᱹ ᱱᱚᱣᱟ ᱟᱨᱴᱤᱠᱮᱞ ᱠᱚ᱾ ᱚᱱᱚᱞᱤᱭᱟᱹ ᱜᱳᱢᱚᱥᱛᱟ ᱯᱨᱚᱥᱟᱫᱽ ᱥᱚᱨᱮᱱ ᱥᱟᱶᱛᱮ ᱡᱩᱫᱤ ᱟᱢᱟᱜ ᱪᱮᱫ ᱞᱮᱠᱟ ᱥᱟᱹᱜᱟᱹᱭ ᱛᱟᱦᱮᱸ ᱠᱟᱱᱟ, ᱦᱚᱯᱚᱱ ᱠᱚ ᱟᱨ ᱠᱟᱛᱷᱟ ᱜᱟᱱ ᱱᱟᱥᱮᱱᱟᱜ ᱫᱤᱥᱟᱹ ᱦᱚᱲ ᱟᱸᱡᱚᱢ᱾ ᱪᱮᱫ ᱞᱮᱠᱟ ᱟᱵᱮᱱᱟᱜ ᱥᱟᱹᱜᱟᱹᱭ ᱟᱨ ᱜᱟᱞᱢᱟᱨᱟᱣ ᱠᱚ ᱦᱩᱭᱩᱜ ᱠᱟᱱ ᱛᱟᱦᱮᱸᱫ? ᱜᱟᱞᱢᱟᱨᱟᱣ ᱫᱚ ᱯᱳᱭᱞᱳ ᱡᱚᱠᱷᱚᱱ ᱧᱟᱯᱟᱢ ᱦᱩᱭ ᱞᱮᱱᱟ, ᱢᱟᱱᱮ ᱮᱱᱟ ᱨᱮᱜᱮᱧ ᱞᱟᱹᱭ ᱠᱮᱜᱼᱟ ᱡᱮ ᱵᱟᱨᱭᱟ ᱡᱤᱱᱤᱥ ᱟᱹᱰᱤ ᱱᱟᱯᱟᱭᱟᱜ, ᱢᱟᱱᱮ ᱥᱤᱠᱷᱟᱹᱣ ᱦᱚᱴᱚ ᱞᱤᱫᱤᱧᱟ᱾ ᱱᱚᱝᱠᱟ ᱫᱚ ᱢᱟᱨᱟᱝ ᱵᱟᱹᱧ ᱵᱷᱟᱵᱟᱣ ᱠᱟᱱ ᱛᱟᱦᱮᱸᱫ᱾ ᱛᱚ ᱚᱱᱟ ᱠᱷᱟᱹᱛᱤᱨ ᱛᱮᱜᱮ ᱥᱮᱨᱮᱧ ᱨᱮᱦᱚᱸ ᱵᱟᱵᱟ ᱜᱤᱧ ᱜᱟᱵᱟᱱ ᱟᱠᱟᱫᱼᱟ᱾ ᱟᱨ ᱯᱳᱭᱞᱳ ᱡᱚᱠᱷᱚᱱ ᱧᱟᱯᱟᱢ ᱦᱩᱭ ᱞᱮᱱᱟ, ᱟᱭᱢᱟ ᱡᱟᱭᱜᱟ ᱨᱮᱜᱮ ᱱᱚᱝᱠᱟ ᱧᱮᱞ ᱦᱩᱭ ᱠᱟᱱᱟ ᱡᱮ,